ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱴᱟᱭᱤᱯ ᱠᱚᱥᱪᱮᱱ ᱮᱱᱰ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱫ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱚᱠᱚᱭ ᱚᱱᱚᱞᱤᱭᱟᱹ ᱦᱟᱜ ᱜᱟᱭᱟᱱ ᱯᱩᱛᱷᱤ ᱨᱮ ᱯᱩᱭᱞᱩ ᱛᱮ ᱛᱤᱨᱞᱟᱹ ᱠᱚ ᱥᱮᱞᱮᱫ ᱞᱮᱱᱟ? ᱛᱮᱞᱟ, ᱡᱚᱫᱩᱱᱟᱛᱷ ᱴᱩᱰᱩ ᱛᱤᱠᱤᱱᱟᱜ ᱞᱚ ᱵᱤᱨ ᱜᱟᱭᱟᱱ ᱯᱩᱛᱷᱤ ᱨᱮ, ᱥᱟᱞ ᱫᱚ 1977 ᱥᱟᱞ᱾ ᱚᱞᱪᱤᱠᱤ ᱛᱮ ᱯᱩᱭᱞᱩ ᱥᱟᱱᱛᱟᱲᱤ ᱯᱟᱛᱷᱟᱢ ᱨᱮᱭᱟᱜ ᱧᱩᱛᱩᱢ ᱫᱚ ᱪᱮᱫ? ᱛᱮᱞᱟ, ᱥᱟᱜᱮᱱ ᱥᱟᱠᱟᱢ, ᱩᱲᱤᱥᱥᱟ ᱠᱷᱚᱱ 1964 ᱥᱟᱞ ᱨᱮ᱾ ᱯᱩᱭᱞᱩ ᱛᱮ ᱥᱮᱢᱞᱮᱫ ᱪᱤᱨ ᱫᱚ ᱚᱠᱚᱭᱮ ᱦᱤᱯᱤᱲ ᱞᱮᱫᱟ ᱟᱨ ᱛᱤᱥ? ᱛᱮᱞᱟ, ᱯᱚᱱᱰᱤᱛ ᱨᱚᱜᱷᱩᱱᱟᱛᱷ ᱢᱩᱨᱢᱩ, ᱨᱟᱭᱨᱚᱝᱯᱩᱨ ᱨᱮ 1949 ᱥᱟᱞ ᱨᱮ᱾ ᱤᱱᱟᱹ ᱛᱟᱭᱚᱢ ᱚᱞᱪᱤᱠᱤ ᱛᱮ ᱟᱲᱟᱝ ᱜᱟᱨ ᱫᱚ ᱚᱠᱚᱭᱮ ᱵᱮᱱᱟᱣ ᱞᱮᱫᱟ? ᱛᱮᱞᱟ, ᱯᱚᱨᱛᱷᱩᱱᱟᱛᱷ ᱢᱩᱨᱢᱩ, ᱩᱲᱤᱥᱥᱟ ᱠᱷᱚᱱ᱾ ᱡᱷᱟᱲᱠᱷᱚᱸᱰ ᱯᱚᱱᱚᱛ ᱨᱮ ᱯᱩᱭᱞᱩ ᱛᱮ ᱞᱟᱴ ᱥᱟᱦᱮᱵ ᱫᱚ ᱚᱠᱚᱭᱮᱢ ᱛᱟᱦᱮᱸ ᱠᱟᱱᱟ? ᱛᱮᱞᱟ, ᱯᱨᱚᱵᱷᱟᱛ ᱠᱩᱢᱟᱨ᱾ ᱢᱤᱥᱚᱱᱟᱨᱤ ᱠᱚ ᱯᱩᱭᱞᱩ ᱛᱮ ᱚᱠᱟᱨᱮ ᱪᱮᱫ ᱧᱩᱛᱩᱢ ᱛᱮ ᱢᱤᱥᱚᱱ ᱠᱚ ᱵᱮᱨᱮᱫ ᱞᱮᱫᱟ ᱟᱨ ᱛᱤᱱᱟᱹᱜ ᱥᱟᱞ ᱨᱮ? ᱛᱮᱞᱟ, ᱩᱲᱤᱥᱥᱟ ᱨᱮᱭᱟᱜ ᱡᱚᱞᱮᱥᱚᱨ ᱨᱮ᱾ ᱡᱷᱟᱲᱠᱷᱚᱸᱰ ᱨᱮ ᱯᱩᱭᱞᱩ ᱢᱩᱠᱷᱭᱟᱹᱢᱚᱱᱛᱨᱤ ᱫᱚ ᱚᱠᱚᱭᱮ ᱛᱟᱦᱮᱸ ᱠᱟᱱᱟ? ᱛᱮᱞᱟ, ᱵᱟᱵᱩᱞᱟᱞ ᱢᱟᱨᱟᱱᱰᱤ, 15 ᱱᱚᱵᱷᱮᱢᱵᱚᱨ 2000 ᱥᱟᱞ ᱨᱮ᱾ ᱩᱲᱤᱥᱥᱟ ᱯᱚᱱᱚᱛ ᱨᱤᱱᱤᱡ ᱯᱩᱭᱞᱩ ᱢᱩᱠᱷᱭᱟᱹᱢᱚᱱᱛᱨᱤ ᱫᱚ ᱚᱠᱚᱭᱮ ᱛᱟᱦᱮᱸ ᱠᱟᱱᱟ? ᱛᱮᱞᱟ, ᱠᱨᱤᱥᱱᱚ ᱪᱚᱱᱫᱨᱚ ᱜᱚᱡᱚᱯᱚᱛᱤ᱾ ᱥᱟᱱᱛᱟᱲᱤ ᱯᱟᱹᱨᱥᱤ ᱮᱠᱟᱰᱮᱢᱤ ᱫᱤᱞᱞᱤ ᱠᱷᱚᱱ ᱥᱟᱱᱛᱟᱲᱤ ᱯᱟᱹᱨᱥᱤ ᱨᱮ ᱡᱷᱚᱛᱚ ᱠᱷᱚᱱ ᱢᱟᱲᱟᱝ ᱯᱟᱹᱨᱥᱤ ᱥᱚᱱᱢᱟᱱ ᱥᱤᱨᱯᱟᱹ ᱚᱠᱚᱭᱮ ᱧᱟᱢ ᱞᱮᱫᱟ? ᱛᱮᱞᱟ, ᱰᱚᱠᱴᱚᱨ ᱰᱚᱢᱚᱱ ᱥᱟᱦᱩ ᱥᱚᱢᱤᱨ, 1998 ᱥᱟᱞ ᱨᱮ᱾ ᱵᱷᱟᱨᱚᱛ ᱫᱤᱥᱚᱢ ᱨᱮ ᱚᱠᱚᱭ ᱯᱚᱱᱚᱛ ᱥᱚᱨᱠᱟᱨ ᱯᱩᱭᱞᱩ ᱚᱞᱪᱤᱠᱤ ᱦᱮᱸᱥᱟᱨᱤ ᱮᱢ ᱟᱠᱟᱫᱟᱭ ᱟᱨ ᱛᱤᱱᱟᱹᱜ ᱥᱟᱞ ᱨᱮ? ᱛᱮᱞᱟ, ᱯᱚᱥᱪᱤᱢ ᱵᱟᱝᱞᱟ ᱥᱚᱨᱠᱟᱨ, 1979 ᱥᱟᱞ 2 ᱡᱩᱱ᱾ ᱱᱮᱠᱥᱴ ᱠᱚᱥᱪᱮᱱ, ᱯᱩᱭᱞᱩ ᱚᱠᱚᱭ ᱥᱟᱱᱛᱟᱞ ᱟᱫᱚᱨᱥᱚ ᱢᱟᱪᱮᱫ ᱞᱮᱠᱟᱛᱮ ᱫᱤᱥᱚᱢ ᱜᱚᱢᱠᱮ ᱛᱤᱛᱮ ᱥᱤᱨᱯᱟᱹ ᱦᱟᱛᱟᱣ ᱟᱠᱟᱫᱟᱭ? ᱛᱮᱞᱟ, ᱠᱚᱵᱤ ᱥᱟᱨᱚᱫᱟ ᱯᱨᱚᱥᱟᱫᱽ ᱠᱤᱥᱠᱩ, 1973, ᱵᱷᱤ ᱵᱷᱤ ᱜᱤᱨᱤ᱾ ᱵᱷᱟᱨᱚᱛ ᱫᱤᱥᱚᱢ ᱨᱮ ᱚᱠᱚᱭ ᱥᱟᱱᱛᱟᱞ ᱦᱚᱯᱚᱱ ᱯᱩᱭᱞᱩ ᱵᱤᱮ ᱯᱟᱥ ᱞᱮᱫᱟᱭ? ᱛᱮᱞᱟ, ᱨᱩᱵᱮᱱ ᱨᱩᱥᱮᱱ ᱠᱤᱥᱠᱩ ᱨᱟᱵᱟᱡᱽ᱾ ᱯᱚᱥᱪᱤᱢ ᱵᱟᱝᱞᱟ ᱥᱚᱨᱠᱟᱨ ᱦᱚᱛᱮᱛᱮ ᱪᱤᱛᱟᱹᱨ ᱜᱚᱲᱦᱚᱱᱤᱭᱟᱹ ᱠᱚ ᱞᱟᱹᱜᱤᱫ ᱯᱚᱱᱰᱤᱛ ᱨᱚᱜᱷᱩᱱᱟᱛᱷ ᱢᱩᱨᱢᱩ ᱥᱤᱨᱯᱟᱹ ᱫᱚ ᱯᱩᱭᱞᱩ ᱛᱮ ᱚᱠᱚᱭᱮ ᱦᱟᱢᱮᱴ ᱞᱮᱫᱟ? ᱛᱮᱞᱟ, ᱢᱟᱹᱱ ᱥᱚᱱᱟᱛᱚᱱ ᱵᱟᱥᱠᱮ, 2002 ᱥᱟᱞ ᱨᱮ, ᱥᱤᱨᱯᱟᱹ ᱜᱚᱱᱚᱝ ᱫᱚ 25,000 ᱠᱟᱹᱣᱰᱤ᱾ ᱠᱩᱠᱞᱤ, ᱯᱚᱥᱪᱤᱢ ᱵᱟᱝᱞᱟ ᱥᱚᱨᱠᱟᱨ ᱦᱚᱛᱮᱛᱮ ᱚᱱᱚᱞᱤᱭᱟᱹ ᱠᱚ ᱞᱟᱹᱜᱤᱫ ᱥᱟᱹᱫᱷᱩ ᱨᱟᱢᱪᱟᱸᱫᱽ ᱢᱩᱨᱢᱩ ᱥᱤᱨᱯᱟᱹ ᱯᱩᱭᱞᱩ ᱛᱮ ᱚᱠᱚᱭᱮ ᱦᱟᱢᱮᱴ ᱞᱮᱫᱟ? ᱛᱮᱞᱟ, ᱢᱟᱹᱱ ᱫᱷᱤᱨᱮᱱᱫᱨᱚᱱᱟᱛᱷ ᱵᱟᱥᱠᱮ, 2002 ᱥᱟᱞ ᱨᱮ, ᱥᱤᱨᱯᱟᱹ ᱜᱚᱱᱚᱝ ᱫᱚ 25,000 ᱠᱟᱹᱣᱰᱤ᱾ ᱞᱟᱞ ᱥᱩᱠᱨᱚ ᱳᱨᱟᱣ ᱥᱨᱤᱛᱤ ᱥᱤᱨᱯᱟᱹ ᱚᱠᱚᱭ ᱯᱩᱭᱞᱩ ᱦᱟᱢᱮᱴ ᱟᱠᱟᱫᱟᱭ? ᱛᱮᱞᱟ, ᱥᱮᱨᱮᱧ ᱨᱩᱥᱤᱠᱟ ᱮᱢᱤᱞᱤ ᱦᱮᱢᱵᱨᱚᱢ, 2002 ᱥᱟᱞ ᱨᱮ᱾ ᱥᱟᱱᱛᱟᱞᱤ ᱥᱟᱦᱤᱛᱭᱚ ᱮᱠᱟᱰᱮᱢᱤ ᱫᱤᱞᱞᱤ ᱠᱷᱚᱱ ᱚᱠᱚᱭ ᱥᱟᱱᱛᱟᱲ ᱯᱩᱭᱞᱩ ᱥᱤᱨᱯᱟᱹ ᱦᱟᱢᱮᱴ ᱟᱠᱟᱫᱟᱭ? ᱛᱮᱞᱟ, ᱡᱚᱫᱩᱢᱚᱱᱤ ᱵᱮᱥᱨᱟ, ᱵᱷᱟᱵᱽᱱᱟ ᱯᱚᱛᱚᱵ, 2005 ᱥᱟᱞ ᱨᱮ᱾ ᱤᱱᱟᱹ ᱛᱟᱭᱚᱢ ᱯᱚᱥᱪᱤᱢ ᱵᱟᱝᱞᱟ ᱨᱮᱱᱟᱜ ᱚᱠᱟ ᱠᱚᱞᱮᱡᱽ ᱨᱮ ᱯᱩᱭᱞᱩ ᱥᱟᱱᱛᱟᱲᱤ ᱯᱟᱲᱦᱟᱣ ᱮᱛᱚᱦᱚᱵ ᱞᱮᱱᱟ ᱟᱨ ᱚᱠᱟ ᱥᱟᱞ ᱠᱷᱚᱱ? ᱛᱮᱞᱟ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ 2005 ᱥᱟᱞ ᱠᱷᱚᱱ᱾ ᱢᱟᱜ ᱢᱚᱬᱮ ᱵᱚᱸᱜᱟ ᱫᱚ ᱟᱹᱜᱤᱞ ᱦᱟᱯᱲᱟᱢ ᱠᱚ ᱯᱩᱭᱞᱩ ᱛᱮ ᱚᱠᱟᱨᱮ ᱟᱨ ᱚᱠᱟ ᱪᱟᱸᱫᱚ ᱠᱚ ᱮᱦᱚᱵ ᱞᱮᱫᱟ? ᱛᱮᱞᱟ ᱞᱩᱜᱩᱵᱩᱨᱩ ᱜᱷᱟᱱᱴᱟ ᱵᱟᱲᱮ ᱨᱮ ᱵᱟᱹᱭᱥᱟᱹᱠᱷ ᱵᱚᱸᱜᱟ ᱠᱩᱱᱟᱹᱢᱤ ᱨᱮᱠᱚ ᱮᱦᱚᱵ ᱞᱮᱫᱟ᱾ ᱯᱩᱭᱞᱩ ᱛᱮ International Santali Language and Literature Conference ᱢᱤᱫᱩᱱ ᱫᱚ ᱚᱠᱟᱨᱮ ᱦᱩᱭ ᱞᱮᱱᱟ? ᱛᱮᱞᱟ ᱡᱷᱟᱲᱠᱷᱚᱸᱰ ᱯᱚᱱᱚᱛ ᱨᱮᱱᱟᱜ ᱡᱟᱢᱥᱮᱫᱽᱯᱩᱨ ᱨᱮ ᱦᱩᱭ ᱞᱮᱱᱟ 1991 ᱥᱟᱞ ᱨᱮ, 13, 14, 15 ᱰᱤᱥᱮᱢᱵᱚᱨ ᱪᱟᱸᱫᱚ ᱨᱮ᱾ ᱟᱥᱟᱢ ᱠᱷᱚᱱᱟᱜ ᱥᱟᱱᱛᱟᱞᱤ ᱛᱮ ᱯᱩᱭᱞᱩ ᱯᱟᱛᱷᱟᱢ ᱨᱮᱱᱟᱜ ᱧᱩᱛᱩᱢ ᱫᱚ ᱪᱮᱫ? ᱛᱮᱞᱟ ᱯᱤᱭᱳ᱾ ᱥᱟᱯᱲᱮᱫ ᱫᱚ ᱱᱩᱯᱮᱱ ᱦᱮᱢᱵᱨᱚᱢ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾